ᱱᱩᱭ ᱫᱚ ᱨᱟᱦᱞᱟ, ᱠᱞᱟᱥ 6, ᱵᱮᱝᱜᱚᱞᱤ ᱢᱤᱰᱤᱭᱟᱢ ᱥᱠᱩᱞ ᱨᱮ ᱚᱞᱚᱜ ᱠᱟᱱᱟᱭ᱾ ᱟᱨ ᱱᱩᱭ ᱫᱚ ᱨᱤᱞᱟᱹᱢᱟᱞᱟ, ᱠᱞᱟᱥ 6, ᱢᱤᱫ ᱥᱟᱱᱛᱟᱞᱤ ᱢᱤᱰᱤᱭᱟᱢ ᱥᱠᱩᱞ ᱨᱮ ᱚᱞᱚᱜ ᱠᱟᱱᱟᱭ᱾ ᱟᱛᱳ ᱨᱮᱱ ᱢᱤᱫ ᱢᱟᱪᱮᱫ ᱦᱚᱯᱚᱱ ᱵᱟ ᱠᱩᱞᱤ ᱠᱮᱫ ᱠᱤᱱᱟᱭ, "ᱢᱟᱥᱮ ᱞᱟᱹᱭ ᱵᱤᱱ, ᱟᱵᱚᱣᱟᱜ ᱵᱷᱟᱨᱚᱛ ᱫᱤᱥᱚᱢ ᱨᱮᱱ ᱯᱟᱹᱭᱞᱟᱹ ᱯᱷᱨᱤᱰᱚᱢ ᱯᱷᱟᱭᱴᱟᱨ ᱥᱮ ᱯᱟᱹᱭᱞᱟᱹ ᱥᱟᱫᱷᱤᱱᱚᱛᱟ ᱥᱚᱭᱱᱤᱠ ᱫᱚ ᱚᱠᱚᱭ ᱠᱟᱱᱟᱭ?" ᱵᱟᱨ ᱦᱚᱲ ᱜᱮ ᱢᱤᱫ ᱥᱟᱶ ᱛᱮᱠᱤᱱ ᱞᱟᱹᱭ ᱠᱮᱜᱼᱟ, "ᱢᱚᱝᱜᱚᱞ ᱯᱟᱱᱰᱮ᱾" ᱢᱟᱪᱮᱫ ᱦᱚᱯᱚᱱ ᱵᱟ ᱩᱱᱠᱤᱱᱟᱜ ᱛᱮᱞᱟ ᱟᱸᱡᱚᱢ ᱛᱚᱨᱟ ᱜᱮ ᱟᱹᱰᱤ ᱥᱟᱨᱦᱟᱣ ᱮ ᱪᱟᱞᱟᱫ ᱠᱤᱱᱟ᱾ ᱪᱮᱫᱟᱜ ᱥᱮ ᱩᱱᱤ ᱢᱟᱪᱮᱫ ᱦᱚᱯᱚᱱ ᱵᱟ ᱦᱚᱸ ᱫᱤᱠᱩ ᱠᱚᱣᱟᱜ ᱚᱞ ᱟᱠᱟᱱ ᱦᱤᱥᱴᱨᱤ ᱯᱩᱛᱷᱤ ᱯᱟᱲᱦᱟᱣ ᱠᱟᱛᱮ ᱜᱮ ᱴᱤᱪᱟᱨ ᱮ ᱵᱮᱱᱟᱣ ᱟᱠᱟᱱᱟᱭ᱾ 99% ᱤᱱᱰᱤᱭᱟᱱ ᱜᱮ ᱵᱟᱝ ᱠᱚ ᱵᱟᱲᱟᱭᱟ ᱵᱷᱟᱨᱚᱛ ᱫᱤᱥᱚᱢ ᱨᱮᱱ ᱯᱟᱹᱭᱞᱟᱹ ᱯᱷᱨᱤᱰᱚᱢ ᱯᱷᱟᱭᱴᱟᱨ ᱫᱚ ᱚᱠᱚᱭ ᱠᱟᱱᱟᱭ᱾ ᱵᱷᱟᱨᱚᱛ ᱫᱤᱥᱚᱢ ᱨᱮᱱ ᱯᱟᱹᱭᱞᱟᱹ ᱦᱩᱞᱜᱟᱹᱨᱤᱭᱟᱹ ᱫᱚ ᱟᱨ ᱡᱟᱦᱟᱸᱭ ᱫᱚ ᱵᱟᱝ, ᱟᱵᱚ ᱠᱷᱮᱨᱣᱟᱲ ᱠᱚᱨᱮᱱ ᱵᱟᱵᱟ ᱛᱤᱞᱠᱟᱹ ᱢᱩᱨᱢᱩ ᱜᱮ᱾ ᱟᱹᱰᱤ ᱦᱚᱲ ᱜᱮ ᱛᱤᱞᱠᱟᱹ ᱢᱟᱹᱡᱷᱤ ᱧᱩᱛᱩᱢ ᱛᱮᱵᱚᱱ ᱪᱤᱱᱦᱟᱹᱣ ᱜᱮᱭᱟ᱾ ᱜᱩᱜᱩᱞ ᱨᱮᱢ ᱥᱟᱨᱪ ᱨᱮᱦᱚᱸ first freedom fighter of India ᱧᱩᱛᱩᱢ ᱫᱚ ᱢᱚᱝᱜᱚᱞ ᱯᱟᱱᱰᱮ ᱜᱮ ᱨᱮᱡᱟᱞᱴ ᱦᱤᱡᱩᱜᱼᱟ᱾ ᱠᱟᱨᱚᱱ ᱫᱚ ᱦᱩᱭᱩᱜ ᱠᱟᱱᱟ, ᱜᱩᱜᱩᱞ ᱨᱮ ᱱᱚᱣᱟ ᱤᱱᱯᱷᱚᱨᱢᱮᱥᱚᱱ ᱡᱟᱦᱟᱸᱭᱮ ᱟᱯᱞᱳᱰ ᱟᱠᱟᱫᱟᱭ, ᱩᱱᱤ ᱦᱚᱸ ᱢᱤᱫ ᱪᱷᱟᱹᱛᱤᱠ ᱜᱮ ᱠᱟᱱᱟᱭ᱾ ᱩᱱᱤ ᱦᱚᱸ ᱟᱠᱚᱣᱟᱜ ᱤᱛᱤᱦᱟᱥ ᱯᱩᱛᱷᱤ ᱠᱷᱚᱱ ᱱᱚᱣᱟ ᱜᱮ ᱵᱟᱰᱟᱭ ᱧᱟᱢ ᱟᱠᱟᱫᱟᱭ᱾ ᱟᱨ ᱱᱚᱝᱠᱟ ᱠᱟᱛᱮ ᱜᱮ ᱫᱤᱱᱮᱨ ᱯᱚᱨ ᱫᱤᱱ ᱪᱷᱟᱹᱛᱤᱠ ᱟᱵᱚ ᱥᱟᱱᱛᱟᱲ ᱠᱚ ᱢᱤᱥ ᱤᱱᱯᱷᱚᱨᱢᱮᱥᱚᱱ ᱵᱚᱦᱚᱜ ᱨᱮᱠᱚ ᱥᱟᱢᱵᱟᱣ ᱟᱵᱚᱱ ᱠᱟᱱᱟ᱾ ᱫᱮᱞᱟ, ᱛᱮᱦᱮᱧ ᱫᱚᱵᱚᱱ ᱵᱟᱰᱟᱭ ᱡᱚᱝ ᱜᱮ ᱵᱷᱟᱨᱚᱛ ᱫᱤᱥᱚᱢ ᱨᱮᱱ ᱥᱮ ᱥᱤᱧᱚᱛ ᱫᱤᱥᱚᱢ ᱨᱮᱱ ᱯᱟᱹᱭᱞᱟᱹ ᱦᱩᱞᱜᱟᱹᱨᱤᱭᱟᱹ ᱛᱤᱞᱠᱟᱹ ᱢᱩᱨᱢᱩᱣᱟᱜ ᱱᱟᱜᱟᱢ᱾ 1608 ᱥᱟᱞ ᱨᱮ ᱯᱟᱹᱭᱞᱟᱹ ᱵᱨᱤᱴᱤᱥ ᱤᱥᱴ ᱤᱱᱰᱤᱭᱟ ᱠᱳᱢᱯᱟᱱᱤ ᱵᱷᱟᱨᱚᱛ ᱫᱤᱥᱚᱢ ᱨᱮ ᱢᱮᱱᱟᱜ ᱟᱠᱟᱫ ᱜᱩᱡᱽᱨᱟᱴ ᱯᱚᱱᱚᱛ ᱨᱮᱱᱟᱜ ᱥᱩᱨᱟᱴ ᱱᱟᱜᱟᱨ ᱨᱮᱠᱚ ᱦᱮᱡ ᱥᱮᱴᱮᱨ ᱞᱮᱱᱟ ᱵᱤᱡᱽᱱᱮᱥ ᱞᱟᱹᱜᱤᱫ᱾ ᱩᱱ ᱫᱚ ᱱᱚᱰᱮ ᱢᱩᱜᱷᱚᱞ ᱠᱚᱣᱟᱜ ᱨᱟᱡᱽᱯᱟᱴ ᱪᱟᱞᱟᱜ ᱠᱟᱱ ᱛᱟᱦᱮᱱᱟ᱾ ᱚᱱᱟ ᱴᱟᱭᱤᱢ ᱫᱚ ᱢᱩᱜᱷᱚᱞ ᱠᱚᱨᱮᱱ ᱥᱚᱢᱨᱟᱴ ᱮ ᱛᱟᱦᱮᱸ ᱞᱮᱱᱟᱭ ᱡᱟᱦᱟᱝᱜᱤᱨ᱾ ᱵᱨᱤᱴᱤᱥ ᱠᱚ ᱧᱮᱞ ᱠᱮᱜᱼᱟ ᱡᱮ ᱢᱩᱜᱷᱚᱞ ᱨᱮᱱ 4 ᱢᱤᱞᱤᱭᱚᱱ ᱠᱷᱚᱱ ᱦᱚᱸ ᱡᱟᱹᱥᱛᱤ ᱟᱨᱢ ᱯᱷᱳᱨᱥ ᱢᱮᱱᱟᱜ ᱠᱚᱣᱟ᱾ ᱱᱩᱠᱩ ᱥᱟᱶ ᱰᱟᱭᱨᱮᱠᱴ ᱞᱟᱹᱲᱦᱟᱹᱭ ᱵᱟᱝ ᱠᱟᱛᱮ ᱜᱟᱛᱮ ᱥᱟᱹᱜᱟᱹᱭ ᱵᱚᱱ ᱵᱮᱱᱟᱣ ᱞᱮᱱᱠᱷᱟᱱ ᱢᱤᱫ ᱫᱤᱱ ᱤᱱᱰᱤᱭᱟ ᱨᱮ ᱯᱷᱮᱠᱴᱨᱤ ᱠᱚ ᱥᱮᱴᱟᱯ ᱦᱚᱪᱚ ᱟᱵᱚᱱᱟ᱾ ᱟᱨ ᱱᱚᱝᱠᱟ ᱪᱷᱚᱞᱮ ᱵᱚᱞᱮ ᱠᱚᱞᱟ ᱠᱚᱣᱥᱚᱞ ᱠᱟᱛᱮ ᱜᱮ ᱢᱤᱫ ᱚᱠᱛᱚ ᱫᱚ ᱵᱨᱤᱴᱤᱥ ᱠᱚ ᱤᱱᱰᱤᱭᱟ ᱨᱮᱱ ᱨᱩᱞᱟᱨ ᱠᱚ ᱵᱮᱱᱟᱣ ᱥᱟᱹᱨᱤᱭᱮᱱᱟ᱾ ᱫᱤᱥᱚᱢ ᱨᱮᱱ ᱡᱟᱦᱟᱸᱭ ᱜᱮ ᱤᱝᱨᱮᱡᱽ ᱠᱚᱣᱟᱜ ᱠᱟᱛᱷᱟ ᱢᱮᱱᱫᱚ ᱴᱮᱠᱥ ᱠᱚ ᱵᱟᱝ ᱠᱚ ᱮᱢ ᱞᱮᱱᱠᱷᱟᱱ ᱩᱱᱠᱩ ᱪᱮᱛᱟᱱ ᱨᱚᱰᱚᱡ ᱠᱚᱪᱞᱚᱱ ᱦᱚᱸ ᱮᱦᱚᱵ ᱠᱮᱜᱼᱟ ᱠᱚ᱾ ᱛᱤᱞᱠᱟᱹ ᱢᱩᱨᱢᱩ ᱫᱚ 11 ᱯᱷᱮᱵᱽᱨᱩᱣᱟᱨᱤ 1750 ᱥᱟᱞ ᱨᱮ ᱵᱤᱦᱟᱨ ᱯᱚᱱᱚᱛ ᱨᱮᱱᱟᱜ ᱥᱩᱞᱛᱟᱱᱜᱚᱸᱡᱽ ᱨᱮ ᱡᱟᱱᱟᱢ ᱞᱮᱱᱟᱭ᱾ ᱡᱟᱱᱟᱢ ᱠᱷᱚᱱ 34 ᱥᱮᱨᱢᱟ ᱛᱟᱭᱚᱢ ᱢᱮᱱᱫᱚ 1784 ᱥᱟᱞ ᱨᱮ ᱵᱷᱟᱜᱚᱞᱯᱩᱨ ᱨᱮᱱ ᱨᱮᱵᱷᱮᱱᱤᱭᱩ ᱠᱟᱞᱮᱠᱴᱚᱨ ᱚᱜᱟᱥᱴᱟᱥ ᱠᱞᱤᱵᱷᱞᱮᱱᱰ ᱛᱟᱞᱮ ᱫᱟᱨᱮ ᱨᱮ ᱫᱮᱡ ᱠᱟᱛᱮ ᱛᱩᱧ ᱜᱚᱡ ᱞᱮᱫᱮ ᱛᱟᱦᱮᱱᱟ᱾ ᱪᱮᱫᱟᱜ ᱥᱮ ᱱᱩᱭ ᱠᱞᱤᱵᱷᱞᱮᱱᱰ ᱵᱷᱟᱜᱚᱞᱯᱩᱨ ᱰᱤᱥᱴᱨᱤᱠᱴ ᱨᱮᱱ ᱦᱚᱲ ᱠᱚ ᱪᱮᱛᱟᱱ ᱟᱹᱰᱤ ᱱᱟᱦᱟᱪᱟᱨ ᱮ ᱪᱟᱞᱟᱣᱮᱫ ᱛᱟᱦᱮᱱᱟ᱾ ᱢᱩᱪᱟᱹᱫ ᱨᱮ ᱠᱤᱪᱷᱩ ᱫᱤᱱ ᱛᱟᱭᱚᱢ ᱜᱮ ᱛᱤᱞᱠᱟᱹ ᱠᱚ ᱮᱨᱮᱥᱴ ᱠᱮᱫᱮᱭᱟ ᱟᱨ ᱵᱟᱨᱭᱟ ᱛᱤ ᱛᱚᱞ ᱠᱟᱛᱮ ᱥᱟᱫᱚᱢ ᱛᱮ ᱜᱚᱦᱚᱲ ᱠᱟᱛᱮ ᱠᱟᱞᱮᱠᱴᱚᱨᱟᱜ ᱨᱮᱥᱤᱰᱮᱱᱥ ᱵᱷᱟᱜᱚᱞᱯᱩᱨ ᱨᱮ ᱟᱹᱜᱩ ᱠᱟᱛᱮ ᱯᱷᱟᱹᱥᱤ ᱞᱮᱫᱮ ᱛᱟᱦᱮᱱᱟᱠᱚ᱾ ᱟᱫᱚ ᱠᱟᱛᱷᱟ ᱫᱚ ᱦᱩᱭᱩᱜ ᱠᱟᱱᱟ, ᱛᱤᱞᱠᱟᱹ ᱢᱩᱨᱢᱩ ᱫᱚ 1784 ᱥᱟᱞ ᱨᱮ ᱯᱟᱹᱭᱞᱟᱹ ᱵᱨᱤᱴᱤᱥ ᱪᱮᱛᱟᱱ ᱦᱟᱹᱛᱭᱟᱹᱨ ᱮ ᱨᱟᱠᱟᱵ ᱞᱮᱫ ᱛᱟᱦᱮᱱᱟ᱾ ᱱᱚᱣᱟ ᱫᱚ ᱠᱞᱤᱭᱟᱨᱞᱤ ᱜᱩᱜᱩᱞ ᱨᱮ ᱚᱞ ᱢᱮᱱᱟᱜ ᱟᱠᱟᱫᱟ᱾ ᱟᱨ ᱱᱚᱱᱛᱮ ᱢᱚᱝᱜᱚᱞ ᱯᱟᱱᱰᱮ ᱫᱚ 1857 ᱥᱟᱞ ᱨᱮ ᱵᱨᱤᱴᱤᱥ ᱥᱟᱶᱛᱮ ᱞᱟᱹᱲᱦᱟᱹᱭ ᱞᱮᱱᱟᱭ᱾ ᱟᱫᱚ ᱟᱯᱮ ᱜᱮ ᱞᱮᱠᱷᱟ ᱡᱚᱠᱷᱟ ᱠᱟᱛᱮ ᱧᱮᱞ ᱛᱟᱵᱚᱱ ᱯᱮ, 1784 ᱥᱟᱞ ᱞᱟᱦᱟᱣᱟ ᱥᱮ 1857 ᱞᱟᱦᱟᱣᱟ? ᱦᱳᱣᱟᱴᱮᱵᱷᱟᱨ, ᱤᱧ ᱫᱚ ᱫᱤᱥᱚᱢ ᱨᱮᱱ ᱥᱟᱱᱟᱢ ᱦᱩᱞᱜᱟᱹᱨᱤᱭᱟᱹ ᱠᱚ ᱪᱮᱛᱟᱱ ᱨᱮᱥᱯᱮᱠᱴ ᱢᱮᱱᱟᱜ ᱛᱤᱧᱟ ᱟᱨ ᱛᱟᱦᱮᱱ ᱛᱤᱧ ᱜᱮᱭᱟ᱾ ᱤᱧ ᱫᱚ ᱡᱟᱥᱴ ᱢᱮᱛᱷ ᱤᱧ ᱢᱮᱛᱟᱜ ᱯᱮᱭᱟ, ᱚᱠᱟ ᱞᱟᱦᱟᱜᱼᱟ ᱟᱨ ᱚᱠᱟ ᱛᱟᱭᱚᱢᱚᱜᱼᱟ᱾ ᱥᱟᱶᱛᱮ ᱟᱯᱮᱭᱟᱜ ᱚᱯᱤᱱᱤᱭᱚᱱ ᱪᱮᱫ ᱠᱟᱱᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱥᱟᱱᱟᱢ ᱠᱚᱜᱮ ᱦᱩᱞᱥᱟᱹᱭ ᱡᱚᱦᱟᱨ᱾